रवि जी, यहाँ जो आप लोग भेरेंडा गांव में जो बैठक बुलाई गई है, किस मामले को लेकर के यहाँ बैठक बुलाई गई है? आज की बैठक में हम लोगों ने सर्वसम्मति से निर्णय लिए कि राजमहल परियोजना को जमीन किसी भी कीमत पर नहीं देंगे। और ये बात हम लोगों ने ग्राम सभा कर चुकी है कि राजमहल परियोजना को जमीन नहीं देंगे। और यहाँ की जो व्यवस्था है, यहाँ की जो कानून है, उस व्यवस्था को, कानून को हम लोग फॉलो करते हैं और उस व्यवस्था के कानून को हमेशा अपना हक और अधिकार के लिए लड़ते रहेंगे। और चाहे ईसीएल मैनेजमेंट का चापलूसी या दलाली कोई भी करे, हम लोग उस दलाली को बर्दाश्त नहीं करेंगे, क्योंकि इस जमीन में हमारा अधिकार है, हमारा हक है। ᱱᱩᱭ ᱫᱚ ᱨᱚᱵᱤᱞᱟᱞ ᱦᱮᱢᱵᱨᱚᱢ᱾ ᱡᱷᱟᱲᱠᱷᱚᱸᱰ ᱯᱚᱱᱚᱛ ᱜᱳᱰᱰᱟ ᱡᱮᱞᱟ ᱛᱟᱡᱽᱢᱚᱦᱚᱞ ᱯᱚᱨᱤᱡᱳᱡᱚᱱᱟ ᱨᱮᱱ ᱞᱮᱛᱟᱲ ᱜᱮ ᱡᱚᱢᱤ ᱵᱟᱧᱪᱟᱣ ᱦᱩᱞᱥᱟᱹᱭ ᱨᱮᱱ ᱦᱩᱞᱜᱟᱹᱨᱤᱭᱟᱹ ᱨᱚᱵᱤ ᱵᱟᱹᱵᱩ ᱫᱚ᱾ ᱩᱱᱤ ᱫᱚ ᱦᱚᱞᱟ ᱦᱤᱸᱥᱟᱹᱞᱤᱭᱟᱹ ᱠᱚ ᱦᱚᱛᱮᱛᱮ ᱠᱤᱰᱱᱮᱯ ᱦᱚᱪᱚ ᱟᱠᱟᱱᱟ᱾ ᱨᱟᱹᱜᱤ ᱟᱹᱲᱤᱥ ᱵᱮᱡᱟᱨ ᱛᱮ ᱚᱸᱰᱮᱱ ᱦᱚᱲ ᱠᱚ ᱛᱮᱦᱮᱧ ᱥᱮᱛᱟᱜ ᱠᱷᱚᱱᱟᱜ ᱥᱤᱸᱜᱟᱹᱲ ᱫᱷᱟᱹᱵᱤᱡ ᱥᱚᱲᱚᱠ ᱦᱚᱨ ᱰᱟᱦᱟᱨ ᱠᱚ ᱡᱟᱸᱜᱮ ᱫᱚᱦᱚ ᱞᱮᱫᱟ᱾ ᱯᱩᱞᱤᱥ ᱯᱨᱚᱥᱟᱥᱚᱱ ᱨᱚᱵᱤ ᱵᱟᱹᱵᱩ ᱯᱟᱸᱡᱟ ᱚᱰᱚᱠ ᱨᱮᱭᱟᱜ ᱠᱟᱛᱷᱟ ᱠᱚ ᱮᱢ ᱟᱠᱟᱱᱟ᱾ ᱪᱚᱞᱚ ᱮᱱᱠᱷᱟᱱ ᱨᱚᱵᱤᱞᱟᱞ ᱵᱟᱹᱵᱩ ᱫᱚ ᱚᱠᱚᱭ, ᱪᱮᱫ ᱞᱮᱠᱟ ᱠᱟᱛᱮ ᱠᱚ ᱠᱤᱰᱱᱮᱯ ᱟᱠᱟᱫᱮᱭᱟ, ᱟᱞᱮᱨᱮᱱ ᱠᱷᱚᱵᱚᱨᱤᱭᱟᱹ ᱡᱤᱛᱮᱱᱫᱨᱚ ᱵᱟᱥᱠᱮᱭᱟᱜ ᱨᱤᱯᱳᱨᱴ ᱠᱷᱚᱱᱟᱜ ᱵᱚᱱ ᱵᱟᱲᱟᱭ ᱞᱮᱜᱮ᱾ ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱧᱩᱛᱩᱢ ᱡᱤᱛᱮᱱᱫᱨᱚ ᱠᱤᱥᱠᱩ ᱟᱨ ᱟᱯᱮ ᱯᱮ ᱧᱮᱞ ᱮᱫᱟ ᱥᱟᱱᱛᱟᱲᱤ ᱠᱷᱚᱵᱚᱨ᱾ ᱛᱤᱦᱤᱧ ᱢᱤᱱᱟᱹᱧᱟ ᱜᱳᱰᱰᱟ ᱡᱮᱞᱟ ᱨᱮᱭᱟᱜ ᱵᱳᱣᱟᱨᱤᱡᱳᱨ ᱯᱨᱚᱠᱷᱚᱸᱰ ᱠᱷᱮᱛᱨᱮ ᱨᱮ, ᱟᱨ ᱱᱚᱣᱟ ᱡᱮ ᱯᱮ ᱧᱮᱞ ᱮᱫᱟ, ᱱᱚᱣᱟ ᱫᱚ ᱢᱮᱱ ᱨᱳᱰ ᱠᱟᱱᱟ᱾ ᱛᱤᱦᱤᱧ ᱢᱮᱱ ᱨᱳᱰ ᱡᱟᱢ ᱟᱠᱟᱱᱟ᱾ ᱡᱟᱢ ᱟᱠᱟᱱ ᱨᱮᱭᱟᱜ ᱢᱤᱫ ᱠᱟᱨᱚᱱ ᱠᱟᱱᱟ ᱱᱚᱰᱮ ᱨᱤᱱᱤᱡ ᱥᱟᱢᱟᱡᱤᱠ ᱠᱟᱨᱭᱚᱠᱚᱨᱛᱟ ᱨᱚᱵᱤᱞᱟᱞ ᱦᱟᱸᱥᱫᱟ, ᱨᱚᱵᱤᱞᱟᱞ ᱦᱮᱢᱵᱨᱚᱢ, ᱩᱱᱤ ᱛᱤᱦᱤᱧ ᱠᱚ ᱚᱯᱦᱚᱨᱚᱱ ᱠᱟᱫᱮᱭᱟ᱾ ᱚᱯᱦᱚᱨᱚᱱ ᱠᱟᱫᱮᱭᱟ ᱠᱚ ᱨᱚᱵᱤᱞᱟᱞ ᱦᱮᱢᱵᱨᱚᱢ᱾ ᱟᱨ ᱵᱟᱲᱟᱭ ᱜᱮᱭᱟᱵᱚᱱ ᱨᱚᱵᱤᱞᱟᱞ ᱦᱮᱢᱵᱨᱚᱢ ᱱᱚᱣᱟ ᱵᱳᱣᱟᱨᱤᱡᱳᱨ ᱠᱷᱮᱛᱨᱮ ᱨᱮ ᱢᱮᱱᱟᱜ ᱚᱠᱟ ᱫᱚ ᱞᱟᱞᱢᱟᱴᱤᱭᱟ ᱠᱳᱞ ᱢᱟᱭᱤᱱᱥ, ᱨᱟᱡᱽᱢᱚᱦᱚᱞ ᱠᱳᱞ ᱢᱟᱭᱤᱱᱥ ᱠᱚ ᱢᱮᱛᱟᱜ ᱠᱟᱱ, ᱚᱱᱟ ᱠᱷᱮᱛᱨᱮ ᱨᱮᱱ ᱞᱟᱜᱟᱛᱟᱨ ᱱᱚᱰᱮᱱ ᱠᱚ, ᱪᱮᱫ ᱠᱚ ᱢᱮᱛᱟᱣᱟᱜᱼᱟ, ᱨᱟᱹᱭᱭᱟᱹᱛ ᱠᱚ ᱞᱟᱹᱜᱤᱫ ᱱᱚᱰᱮᱱ ᱠᱚ ᱡᱟᱹᱢᱤᱱ ᱵᱟᱧᱪᱟᱣ ᱞᱟᱹᱜᱤᱫ ᱞᱟᱜᱟᱛᱟᱨ ᱮ ᱯᱨᱚᱭᱟᱥ ᱟᱹᱜᱩᱭᱮᱫᱟ᱾ ᱟᱨ ᱚᱱᱟ ᱤᱭᱟᱹᱛᱮ ᱛᱤᱦᱤᱧ ᱱᱩᱭ ᱫᱚᱠᱚ ᱚᱯᱦᱚᱨᱚᱱ ᱠᱟᱫᱮᱭᱟ᱾ ᱟᱨ ᱵᱚᱱ ᱧᱮᱞ ᱫᱟᱲᱮᱭᱟᱜᱼᱟ, ᱫᱮᱞᱟ ᱱᱚᱰᱮ ᱵᱚᱱ ᱧᱮᱞᱟ ᱪᱮᱫ ᱞᱮᱠᱟ ᱱᱚᱣᱟ ᱦᱚᱲ ᱤᱱᱟᱹᱜ ᱠᱚ ᱨᱟᱸᱜᱟᱣ ᱠᱟᱱᱟ, ᱤᱱᱟᱹᱜ ᱠᱚ ᱤᱱᱫᱽᱨᱤ ᱠᱟᱱᱟ ᱡᱮ ᱱᱚᱰᱮ ᱢᱩᱠᱷᱭᱚ ᱥᱚᱲᱚᱠ ᱵᱤᱞᱠᱩᱞ ᱠᱚ ᱡᱟᱢ ᱟᱠᱟᱫᱟ᱾ ᱫᱮᱞᱟ ᱟᱨ ᱫᱮᱞᱟ ᱧᱮᱞ ᱦᱚᱪᱚ ᱵᱚᱱᱟ ᱟᱨ ᱱᱚᱰᱮᱱ ᱠᱚ ᱦᱚᱲ ᱴᱷᱮᱱ ᱠᱩᱞᱤ ᱦᱚᱪᱚ ᱵᱚᱱᱟ ᱪᱮᱫ ᱞᱮᱠᱟ ᱩᱱᱤᱭᱟᱜ ᱚᱯᱦᱚᱨᱚᱱ ᱦᱩᱭ ᱠᱟᱱᱟ ᱟᱨ ᱪᱮᱫ ᱠᱚ ᱜᱷᱚᱴᱱᱟ ᱜᱷᱟᱴᱟᱣ ᱠᱟᱱᱟ᱾ ᱟᱨ ᱵᱚᱱ ᱧᱮᱞ ᱫᱟᱲᱮᱭᱟᱜ ᱠᱟᱱᱟ ᱱᱚᱣᱟ ᱯᱩᱨᱤ ᱛᱟᱨᱟ ᱱᱚᱣᱟ ᱥᱚᱲᱚᱠ ᱠᱚ ᱡᱟᱢ ᱟᱠᱟᱫᱟ᱾ ᱟᱨ ᱱᱚᱰᱮ ᱜᱮ ᱚᱠᱚᱭ ᱱᱚᱰᱮᱱ ᱠᱚ ᱤᱭᱟᱹ ᱠᱟᱱ ᱠᱚ, ᱱᱩᱭ ᱪᱮᱫ ᱧᱩᱛᱩᱢ ᱠᱟᱱ ᱛᱟᱢᱟ? ᱥᱤᱵᱱᱚᱱᱫᱚᱱ ᱦᱮᱢᱵᱨᱚᱢ᱾ ᱟᱪᱪᱷᱟ, ᱪᱮᱫ ᱪᱤᱠᱟᱹᱭᱮᱱᱟ? ᱦᱚᱞᱟᱱᱚᱜ ᱵᱟᱨᱭᱟ ᱠᱚᱲᱟ ᱞᱤᱧ ᱪᱟᱞᱟᱣ ᱞᱮᱱᱟ ᱱᱚᱰᱮ ᱵᱳᱣᱟᱨᱤᱡᱳᱨ᱾ ᱟᱫᱚ ᱵᱳᱣᱟᱨᱤᱡᱳᱨ ᱨᱮ ᱱᱚᱛᱮ ᱠᱷᱚᱡ ᱜᱮ ᱢᱤᱫᱴᱮᱡ ᱜᱟᱹᱰᱤ ᱠᱚ ᱤᱫᱤ ᱠᱮᱫᱟ᱾ ᱟᱫᱚ ᱚᱱᱟ ᱜᱟᱹᱰᱤ ᱫᱚ ᱱᱟᱢᱵᱟᱨ ᱫᱚ ᱵᱟᱹᱱᱩᱜᱼᱟ᱾ ᱟᱫᱚ ᱚᱱᱟᱨᱮ ᱞᱟᱦᱟ ᱨᱮᱠᱚ ᱚᱞ ᱠᱟᱫ ᱛᱟᱦᱮᱸᱜᱼᱟ, ᱞᱳᱠ ᱡᱚᱱ ᱥᱚᱠᱛᱤ ᱯᱟᱨᱴᱤ ᱨᱮᱱᱟᱜ ᱜᱟᱹᱰᱤ ᱠᱟᱱᱟ᱾ ᱟᱫᱚ ᱚᱱᱟ ᱨᱮ ᱜᱟᱹᱰᱤ ᱨᱮ ᱞᱟᱦᱟ ᱠᱷᱚᱡ ᱢᱚᱡᱩᱫ ᱮ ᱛᱟᱦᱮᱸ ᱠᱟᱱᱟ ᱱᱚᱰᱮ ᱵᱟᱹᱵᱽᱯᱩᱨ ᱨᱮᱱ ᱥᱚᱱᱚᱛ ᱢᱟᱨᱟᱱᱰᱤ᱾ ᱟᱫᱚ ᱩᱱᱤ ᱛᱟᱦᱮᱸ ᱠᱟᱱᱟ ᱚᱸᱰᱮ, ᱟᱫᱚ ᱦᱚᱦᱚ ᱟᱹᱫᱤᱧᱟᱭ᱾ ᱟᱨ ᱚᱱᱟ ᱜᱟᱹᱰᱤ ᱠᱷᱚᱡ ᱜᱮ ᱵᱟᱨᱭᱟ ᱠᱚᱲᱟ ᱠᱤᱱ ᱩᱰᱩᱠ ᱮᱱᱟ ᱟᱨ ᱵᱟᱱᱫᱩᱠ ᱛᱟᱦᱮᱸ ᱠᱟᱱ ᱛᱟᱹᱠᱤᱱᱟ᱾ ᱟᱪᱪᱷᱟ᱾ ᱟᱨ ᱠᱤᱱ ᱴᱷᱮᱠᱟᱣ ᱟᱫᱮᱨ ᱠᱤᱫᱤᱧᱟ ᱚᱱᱟ ᱜᱟᱹᱰᱤ᱾ ᱚᱱᱟ ᱜᱟᱹᱰᱤ? ᱦᱮᱸ, ᱵᱟᱨ ᱦᱚᱲ ᱠᱤᱱ, ᱵᱟᱨ ᱦᱚᱲ ᱟᱹᱞᱤᱧ ᱫᱚᱞᱤᱧ ᱛᱟᱦᱮᱸ ᱠᱟᱱᱟ, ᱵᱟᱱᱟ ᱦᱚᱲ ᱠᱚ ᱴᱷᱮᱠᱟᱣ ᱟᱫᱮᱨ ᱠᱮᱫ ᱞᱤᱧᱟ᱾ ᱟᱨ ᱟᱹᱞᱤᱧ ᱫᱚ ᱚᱸᱰᱮ ᱠᱷᱚᱡ ᱠᱚ ᱤᱫᱤ ᱠᱮᱫ ᱞᱤᱧᱟᱹ ᱦᱟᱱᱟ ᱵᱟᱨᱦᱮᱴ ᱥᱮᱫ᱾ ᱵᱟᱨᱦᱮᱴ ᱨᱮ ᱤᱫᱤ ᱠᱟᱛᱮ ᱩᱱᱠᱩ ᱨᱮᱱ ᱯᱟᱨᱴᱤ ᱠᱚ ᱛᱟᱦᱮᱸ ᱠᱟᱱᱟ, ᱩᱱᱠᱩ ᱨᱮᱱ ᱫᱚᱞ ᱠᱚ ᱛᱟᱦᱮᱸ ᱠᱟᱱᱟ᱾ ᱩᱱᱤ ᱠᱚᱲᱟ ᱫᱚ ᱤᱧ ᱥᱟᱶᱛᱮ ᱚᱠᱚᱭ ᱠᱚᱲᱟᱭ ᱛᱟᱦᱮᱸ ᱠᱟᱱ, ᱩᱱᱤ ᱫᱚ ᱚᱸᱰᱮ ᱠᱚ ᱟᱲᱟᱜ ᱠᱮᱫᱮᱭᱟ᱾ ᱚᱠᱚᱭᱴᱟᱜ ᱛᱟᱦᱮᱸ ᱠᱟᱱᱟ ᱟᱢ ᱥᱚᱸᱜᱮ ᱛᱮ? ᱨᱟᱢᱮᱥ ᱠᱤᱥᱠᱩ᱾ ᱩᱱᱤ ᱫᱚ ᱚᱠᱟ ᱨᱮᱱ ᱮ ᱛᱟᱦᱮᱸ ᱠᱟᱱᱟ? ᱱᱚᱰᱮ ᱵᱷᱮᱨᱮᱱᱰᱟ ᱨᱮᱱ ᱜᱮ᱾ ᱟᱫᱚ ᱩᱱᱤ ᱫᱚ ᱚᱸᱰᱮ ᱠᱚ ᱟᱲᱟᱜ ᱠᱮᱫᱮᱭᱟ᱾ ᱤᱥᱠᱮ ᱵᱟᱫ ᱧᱤᱫᱟᱹ ᱟᱨ ᱧᱤᱫᱟᱹ ᱤᱧ ᱫᱚ ᱱᱚᱛᱮ ᱟᱨ ᱠᱚ ᱟᱹᱛᱠᱤᱨ ᱟᱹᱜᱩ ᱠᱤᱫᱤᱧᱟ᱾ ᱟᱪᱪᱷᱟ᱾ ᱱᱚᱰᱮ ᱵᱳᱣᱟᱨᱤᱡᱳᱨ᱾ ᱜᱟᱹᱰᱤ ᱛᱮᱜᱮ? ᱦᱮᱸ, ᱜᱟᱹᱰᱤ ᱛᱮ, ᱚᱱᱟ ᱜᱟᱹᱰᱤ ᱛᱮᱜᱮ᱾ ᱟᱨ ᱱᱚᱰᱮ ᱯᱤᱥᱛᱚᱞ ᱠᱚ ᱩᱫᱩᱜ ᱟᱹᱧ ᱠᱟᱱᱟ ᱟᱨ ᱠᱚ ᱫᱟᱞᱮᱧ ᱠᱟᱱᱟ ᱟᱨ ᱠᱚ ᱢᱤᱛᱟᱹᱧ ᱠᱟᱱᱟ, "ᱨᱚᱵᱤ ᱯᱷᱳᱱ ᱟᱭ ᱢᱮ᱾" ᱦᱮᱸ᱾ ᱟᱫᱚ ᱨᱚᱵᱤᱧ ᱯᱷᱳᱱ ᱟᱫᱮᱭᱟ, ᱩᱱᱠᱩ ᱴᱷᱮᱱ ᱜᱮ ᱢᱳᱵᱟᱭᱤᱞ ᱢᱟ ᱛᱟᱦᱮᱸ ᱠᱟᱱ ᱛᱤᱧᱟᱹ, ᱠᱷᱟᱹᱞᱤ ᱯᱷᱳᱱ ᱞᱟᱹᱜᱤᱫ ᱠᱚ ᱤᱢᱟᱹᱧ ᱠᱟᱱ ᱛᱟᱦᱮᱸᱜᱼᱟ᱾ ᱟᱨ ᱨᱚᱵᱤᱧ ᱯᱷᱳᱱ ᱟᱫᱮᱭᱟ, ᱟᱫᱚᱭ ᱢᱤᱛᱟᱹᱧ ᱠᱟᱱᱟ, ᱟᱡ ᱵᱟᱹᱦᱩᱭ ᱟᱛᱟᱝ ᱠᱮᱫᱟ, ᱟᱫᱚᱭ ᱚᱱᱠᱟᱭᱫᱟ, "ᱨᱚᱵᱤ ᱫᱚ ᱵᱟᱹᱱᱩᱭᱟ, ᱮᱴᱟᱜ ᱥᱮᱫ ᱪᱟᱞᱟᱣ ᱟᱠᱟᱱᱟ᱾" ᱟᱫᱚ ᱛᱚᱵᱮ ᱚᱸᱰᱮ ᱠᱷᱚᱡ ᱫᱚ ᱧᱤᱫᱟᱹ ᱞᱮ ᱨᱩᱣᱟᱹᱲ ᱮᱱᱟ, ᱨᱩᱣᱟᱹᱲ ᱮᱱᱟᱞᱮ ᱵᱳᱨᱤᱭᱳ᱾ ᱵᱳᱨᱤᱭᱳ ᱨᱮ ᱚᱸᱰᱮ ᱩᱱᱠᱩ ᱫᱚ ᱫᱟᱠᱟ ᱠᱚ ᱡᱚᱢ ᱵᱟᱲᱟ ᱠᱮᱫᱟ, ᱤᱧ ᱫᱚ ᱵᱚᱛᱚᱨ ᱛᱮ ᱫᱟᱠᱟ ᱦᱚᱸ ᱵᱟᱝ ᱩᱫᱩᱜ ᱠᱟᱱ ᱛᱤᱧᱟᱹ᱾ ᱟᱫᱚ ᱤᱧ ᱫᱚ ᱵᱟᱹᱧ ᱡᱚᱢ ᱞᱮᱫᱟ᱾ ᱛᱟᱭᱚᱢ ᱛᱮ ᱚᱸᱰᱮ ᱨᱩᱢ ᱢᱤᱫᱴᱮᱡ ᱠᱚ ᱵᱩᱠ ᱠᱟᱜ ᱛᱟᱦᱮᱸᱜᱼᱟ, ᱚᱱᱟ ᱨᱩᱢ ᱨᱮ ᱢᱤᱫ ᱜᱷᱟᱹᱲᱤᱡ ᱞᱮ ᱡᱤᱨᱟᱹᱣ ᱮᱱᱟ᱾ ᱟᱨ ᱤᱥᱠᱮ ᱵᱟᱫ ᱥᱮᱛᱟᱜ ᱟᱨᱦᱚᱸ ᱠᱚ ᱟᱹᱛᱠᱤᱨ ᱠᱤᱫᱤᱧᱟ ᱚᱸᱰᱮ ᱠᱷᱚᱡ ᱫᱚ᱾ ᱛᱮᱦᱮᱧ ᱥᱮᱛᱟᱜ? ᱦᱮᱸ, ᱛᱮᱦᱮᱧ ᱥᱮᱛᱟᱜ᱾ ᱛᱮᱦᱮᱧ ᱥᱮᱛᱟᱜ ᱠᱚ ᱟᱹᱛᱠᱤᱨ ᱠᱤᱫᱤᱧᱟ᱾ ᱟᱨ ᱱᱚᱸᱰᱮ ᱚᱠᱟ ᱫᱚ ᱵᱳᱣᱟᱨᱤᱡᱳᱨ ᱦᱟᱱᱟ ᱥᱟ ᱟᱨ ᱥᱨᱤᱯᱩᱨ ᱱᱤᱭᱟᱹ ᱥᱟ ᱢᱤᱫᱴᱮᱱ ᱯᱮᱴᱨᱳᱞ ᱯᱟᱢᱯ ᱢᱮᱱᱟᱜᱼᱟ᱾ ᱟᱪᱪᱷᱟ᱾ ᱚᱱᱟ ᱯᱮᱴᱨᱳᱞ ᱯᱟᱢᱯ ᱦᱤᱱᱟᱹ ᱥᱟ ᱨᱮᱜᱮ ᱞᱚ ᱥᱤᱢᱱᱤᱭᱟ ᱟᱹᱛᱩ ᱠᱟᱱᱟ᱾ ᱟᱪᱪᱷᱟ, ᱟᱪᱪᱷᱟ᱾ ᱟᱫᱚ ᱦᱳᱭ, ᱦᱳᱭ, ᱚᱱᱟ ᱡᱟᱭᱜᱟ ᱨᱮᱜᱮ ᱩᱱᱤ ᱤᱧ ᱠᱚ ᱵᱟᱱᱫᱩᱠ ᱠᱚ ᱩᱫᱩᱜ ᱟᱹᱫᱤᱧᱟ, ᱞᱩᱛᱩᱨ ᱠᱚᱨᱮ ᱠᱚ ᱥᱤᱫᱷᱟᱹᱣᱟᱹᱧ ᱠᱟᱱᱟ᱾ ᱦᱮᱸ᱾ ᱟᱨ ᱠᱚ ᱢᱤᱛᱟᱹᱧ ᱠᱟᱱᱟ, "ᱨᱚᱵᱤ ᱯᱷᱳᱱᱟᱭ ᱢᱮ, ᱟᱨ ᱵᱟᱢ ᱯᱷᱳᱱᱟᱭ ᱠᱷᱟᱡ ᱟᱢ ᱫᱚᱞᱮ ᱜᱚᱡ ᱢᱮᱭᱟ, ᱟᱨ ᱨᱚᱵᱤ ᱦᱚᱸᱞᱮ ᱜᱚᱡᱮᱭᱟ, ᱟᱨ ᱯᱨᱮᱢᱞᱟᱞ ᱦᱚᱸᱞᱮ ᱜᱚᱡᱮᱭᱟ᱾" ᱚᱠᱟ ᱯᱨᱮᱢ ᱪᱮᱫ ᱢᱮᱱ ᱡᱚᱝ ᱠᱟᱱ ᱛᱟᱠᱚᱣᱟ ᱩᱱᱠᱩ ᱚᱠᱚᱭ ᱠᱚ ᱚᱯᱦᱚᱨᱚᱱ ᱟᱠᱟᱫ ᱯᱮ ᱛᱟᱦᱮᱱ, ᱩᱱᱠᱩ ᱠᱚᱣᱟᱜ ᱪᱮᱫ ᱢᱮᱱ ᱡᱚᱝ ᱠᱟᱱ ᱛᱟᱠᱚᱣᱟ? ᱩᱱᱠᱩ ᱫᱚ ᱞᱟᱦᱟ ᱫᱚᱠᱚ ᱢᱮᱱ ᱠᱮᱫᱟ, ᱚᱠᱟ ᱫᱚ ᱤᱧ ᱥᱚᱸᱜᱮ ᱠᱚ ᱞᱟᱹᱭᱮᱫ ᱠᱟᱱ ᱛᱟᱦᱮᱸᱜᱼᱟ ᱜᱟᱹᱰᱤ ᱨᱮᱜᱮ, ᱤᱧ ᱚᱠᱟ ᱠᱚ ᱟᱹᱛᱠᱤᱨ ᱠᱤᱫᱤᱧ ᱩᱱ ᱡᱚᱠᱷᱮᱡ ᱨᱮᱜᱮ, ᱵᱷᱮᱨᱮᱱᱰᱟ, ᱯᱟᱦᱟᱲᱯᱩᱨ ᱟᱨ ᱛᱟᱞᱡᱷᱟᱹᱨᱤ ᱨᱮᱱᱟᱜ ᱡᱟᱹᱢᱤᱱ ᱫᱚ ᱞᱟᱜ ᱜᱮᱭᱟ᱾ ᱦᱮᱸ, ᱮᱥᱤᱮᱞ ᱮ ᱞᱟᱭ ᱜᱮᱭᱟ᱾ ᱦᱮᱸ, ᱮᱥᱤᱮᱞ ᱮ ᱞᱟᱭ ᱜᱮᱭᱟ᱾ ᱟᱪᱪᱷᱟ᱾ ᱟᱫᱚ ᱚᱱᱟ ᱢᱮᱱ ᱛᱮᱜᱮ ᱤᱧ ᱫᱚᱠᱚ ᱚᱯᱨᱚᱦᱚᱱ ᱠᱤᱫᱤᱧᱟ, ᱟᱹᱞᱤᱧ ᱵᱟᱨ ᱦᱚᱲ ᱠᱚ ᱚᱯᱨᱚᱦᱚᱱ ᱠᱮᱫ ᱞᱤᱧᱟᱹ᱾ ᱟᱨ ᱤᱧᱟᱹᱜ ᱤᱭᱟᱹ ᱛᱮᱜᱮ, ᱤᱧᱟᱹᱜ ᱛᱮᱜᱮ ᱩᱱᱤ, ᱤᱧᱟᱹᱜ ᱢᱳᱵᱟᱭᱤᱞ ᱛᱮᱜᱮ ᱩᱱᱤ ᱨᱚᱵᱤ ᱦᱚᱸᱠᱚ ᱥᱟᱵ ᱠᱮᱫᱮᱭᱟ᱾ ᱟᱪᱪᱷᱟ᱾ ᱟᱢ ᱠᱚ ᱯᱷᱳᱱ ᱦᱚᱪᱚ ᱠᱮᱫ ᱢᱮᱭᱟ? ᱦᱮᱸ, ᱤᱧ ᱠᱚ ᱯᱷᱳᱱ ᱦᱚᱪᱚ ᱠᱤᱫᱤᱧᱟ, ᱤᱧ ᱵᱟᱱᱫᱩᱠ ᱠᱚ ᱩᱫᱩᱜ ᱟᱹᱧ ᱠᱟᱱᱟ, ᱪᱟᱠᱩ ᱠᱚ ᱩᱫᱩᱜ ᱟᱹᱧ ᱠᱟᱱᱟ, ᱟᱨ ᱠᱚ ᱯᱷᱳᱱ ᱦᱚᱪᱚ ᱠᱤᱫᱤᱧᱟ ᱟᱨ ᱩᱱᱤ ᱠᱚ ᱥᱟᱵ ᱠᱮᱫᱮᱭᱟ᱾ ᱟᱨ ᱥᱟᱵ ᱠᱟᱛᱮ ᱩᱱᱤ ᱠᱚ ᱟᱹᱛᱠᱤᱨ ᱠᱮᱫᱮᱭᱟ? ᱦᱮᱸ, ᱟᱹᱛᱠᱤᱨ ᱠᱮᱫᱮᱭᱟ ᱠᱚ᱾ ᱤᱧ ᱫᱚᱠᱚ ᱚᱱᱟ ᱜᱟᱹᱰᱤ ᱠᱷᱚᱱ ᱠᱚ ᱰᱷᱮᱠᱟ ᱛᱩᱫ ᱠᱤᱫᱤᱧᱟ ᱟᱨ ᱨᱚᱵᱤ ᱫᱚᱠᱚ ᱟᱹᱛᱠᱤᱨ ᱠᱮᱫᱮᱭᱟ᱾ ᱚᱠᱟ ᱥᱮᱫ ᱠᱚ ᱤᱫᱤ ᱠᱮᱫᱮᱭᱟ? ᱦᱟᱱᱟ ᱢᱟᱱᱰᱨᱳ ᱥᱮᱫ ᱠᱚ ᱤᱫᱤ ᱠᱮᱫᱮᱭᱟ᱾ ᱢᱟᱱᱰᱨᱳ ᱥᱮᱫ? ᱦᱮᱸ᱾ ᱟᱪᱪᱷᱟ, ᱟᱢᱟᱜ ᱧᱩᱛᱩᱢ ᱫᱚ ᱪᱮᱫ ᱠᱟᱱᱟ? ᱥᱤᱵᱱᱚᱱᱫᱚᱱ ᱦᱮᱢᱵᱨᱚᱢ᱾ ᱟᱨ ᱟᱹᱛᱩ ᱫᱚ? ᱵᱷᱮᱨᱮᱱᱰᱟ᱾ ᱛᱚ ᱟᱯᱮ ᱯᱮ ᱟᱸᱡᱚᱢ ᱠᱮᱫᱟ ᱱᱚᱰᱮᱱᱤᱡ ᱥᱤᱵᱱᱚᱱᱫᱚᱱ ᱦᱮᱢᱵᱨᱚᱢ, ᱚᱠᱟ ᱫᱚ ᱦᱚᱞᱟ ᱩᱱᱤ ᱱᱩᱭ ᱦᱚᱸᱠᱚ ᱚᱯᱦᱚᱨᱚᱱ ᱞᱮᱫᱮᱭᱟ ᱟᱨ ᱱᱩᱭ ᱚᱯᱦᱚᱨᱚᱱ ᱠᱟᱛᱮ ᱜᱮ ᱩᱱᱤ ᱨᱚᱵᱤ ᱦᱮᱢᱵᱨᱚᱢ, ᱚᱠᱟ ᱫᱚ ᱵᱷᱮᱨᱮᱱᱰᱟ ᱟᱹᱛᱩ ᱨᱮᱱ ᱠᱟᱱᱟ, ᱩᱱᱤ ᱛᱤᱦᱤᱧ ᱠᱚ ᱠᱚᱞ ᱠᱟᱛᱮ ᱱᱩᱭᱮ ᱦᱚᱦᱚ ᱟᱫᱮᱭᱟ ᱟᱨ ᱦᱚᱦᱚ ᱠᱟᱛᱮ ᱩᱱᱠᱩ ᱵᱚᱫᱢᱟᱥ ᱫᱚ ᱩᱱᱤ ᱫᱚᱠᱚ ᱟᱹᱛᱠᱤᱨ ᱠᱮᱫᱮᱭᱟ, ᱵᱳᱞᱮᱨᱳ ᱜᱟᱹᱰᱤ ᱛᱮᱠᱚ ᱟᱹᱛᱠᱤᱨ ᱠᱮᱫᱮᱭᱟ᱾ ᱟᱨ ᱚᱱᱟᱨᱮ ᱪᱮᱫ, ᱚᱱᱟᱨᱮ ᱦᱚᱲ ᱵᱟᱢ ᱧᱮᱞ ᱴᱷᱤᱠ ᱞᱮᱫ ᱠᱚᱣᱟ? ᱦᱮᱸ, ᱢᱤᱫᱴᱮᱡ ᱧᱮᱞ ᱴᱷᱤᱠ ᱞᱮᱫᱮᱭᱟ, ᱵᱟᱹᱵᱯᱩᱨ ᱨᱮᱱ ᱥᱚᱱᱚᱛ ᱢᱟᱨᱟᱱᱰᱤ ᱠᱟᱱ ᱛᱟᱭᱟ, ᱚᱠᱟ ᱫᱚ ᱞᱳᱠ ᱡᱚᱱ ᱥᱚᱠᱛᱤ ᱯᱟᱨᱴᱤ ᱠᱷᱚᱡ ᱡᱮᱞᱟ ᱚᱫᱷᱭᱚᱠᱥ ᱠᱟᱱᱟᱭ᱾ ᱟᱸᱡᱚᱢ ᱫᱟᱯᱮ, ᱱᱚᱰᱮ ᱱᱩᱭᱟᱜ ᱢᱮᱱ ᱠᱟᱱᱟ, ᱢᱤᱫ ᱦᱚᱲ ᱚᱱᱟ ᱚᱯᱦᱚᱨᱚᱱ ᱨᱮ ᱢᱤᱫ ᱦᱚᱲ ᱫᱚᱭ ᱧᱮᱞ ᱴᱷᱤᱠ ᱠᱟᱫᱮᱭᱟ, ᱩᱱᱤ ᱫᱚ ᱵᱟᱵᱩᱯᱩᱨ ᱟᱛᱩ ᱨᱮᱱ ᱥᱚᱱᱚᱛ ᱢᱟᱨᱟᱱᱰᱤ ᱨᱮᱱᱟᱜ ᱧᱩᱛᱩᱢᱟᱱᱟᱭ ᱠᱚᱲᱟ ᱠᱟᱱᱟᱭ, ᱩᱱᱤ ᱫᱚ ᱩᱱᱤ ᱧᱮᱞ ᱴᱷᱤᱠ ᱠᱟᱫᱮᱭᱟ᱾ ᱟᱨ ᱦᱩᱫᱤᱥ ᱫᱟᱲᱮᱭᱟᱜᱼᱟ ᱵᱚᱱ, ᱱᱚᱣᱟ ᱵᱳᱣᱟᱨᱡᱳᱨ ᱪᱷᱮᱛᱨᱚ ᱨᱮ ᱢᱮᱱᱟᱜ ᱚᱠᱟ ᱨᱟᱡᱽᱢᱚᱦᱚᱞ ᱠᱳᱞ ᱢᱟᱭᱤᱱᱥ, ᱱᱚᱰᱮᱱ ᱠᱚ ᱦᱚᱲᱟᱜ ᱫᱩᱠ ᱫᱚᱨᱫ ᱵᱟᱧᱪᱟᱣ ᱞᱟᱹᱜᱤᱫ ᱨᱚᱵᱤᱞᱟᱞ ᱦᱮᱢᱵᱨᱚᱢ ᱞᱟᱦᱟ ᱞᱮᱱᱟ, ᱢᱮᱱᱠᱷᱟᱱ ᱛᱤᱦᱤᱧ ᱩᱱᱤ ᱠᱚ ᱚᱯᱦᱚᱨᱚᱱ ᱠᱟᱫᱮᱭᱟ᱾ ᱱᱚᱣᱟ ᱫᱚ ᱯᱩᱞᱤᱥ ᱟᱨ ᱯᱨᱚᱥᱟᱥᱚᱱ ᱞᱟᱹᱜᱤᱫ ᱟᱹᱰᱤ ᱢᱟᱨᱟᱝ ᱪᱩᱱᱚᱣᱛᱤ ᱨᱮᱭᱟᱜ ᱠᱟᱛᱷᱟ ᱠᱟᱱᱟ᱾ ᱟᱨ ᱥᱟᱶ ᱥᱚᱸᱜᱮ ᱛᱮ ᱱᱚᱰᱮᱱ ᱠᱚ ᱡᱚᱱᱛᱟᱣᱟᱜ ᱥᱮ ᱡᱚᱱ ᱯᱨᱚᱛᱤᱱᱤᱫᱷᱤ ᱡᱚ ᱢᱮᱱᱟᱜ ᱠᱚ, ᱩᱱᱠᱩᱣᱟᱜ ᱦᱚᱸ ᱟᱹᱰᱤ ᱢᱟᱨᱟᱝ ᱪᱩᱱᱚᱣᱛᱤ ᱨᱮᱭᱟᱜ ᱠᱟᱛᱷᱟ ᱠᱟᱱᱟ᱾ ᱛᱤᱦᱤᱧ ᱥᱟᱢᱟᱡᱤᱠ ᱠᱟᱨᱭᱚᱠᱚᱨᱛᱟ ᱚᱠᱟ ᱫᱚ ᱫᱤᱱ ᱨᱟᱛ ᱢᱮᱦᱱᱚᱛ ᱠᱟᱛᱮ ᱱᱚᱰᱮᱱᱟᱜ ᱡᱟᱢᱤᱱ ᱵᱟᱧᱪᱟᱣ ᱞᱟᱹᱜᱤᱫ ᱟᱱᱫᱳᱞᱚᱱ ᱟᱠᱟᱫ, ᱟᱨ ᱩᱱᱠᱩ ᱱᱤᱛ ᱛᱤᱦᱤᱧ ᱠᱚ ᱚᱥᱩᱨᱚᱠᱪᱷᱤᱛ ᱜᱮᱭᱟ᱾ ᱚᱱᱟ ᱠᱟᱨᱚᱱ ᱛᱮ ᱱᱚᱰᱮᱱ ᱥᱟᱣᱟᱞ ᱫᱚ ᱱᱚᱰᱮᱱᱤᱡ ᱡᱚᱱ ᱯᱨᱚᱛᱤᱱᱤᱫᱷᱤ, ᱱᱚᱰᱮᱱ ᱠᱚ ᱥᱚᱨᱠᱟᱨ, ᱡᱷᱟᱲᱠᱷᱚᱸᱰ ᱥᱚᱨᱠᱟᱨ ᱴᱷᱮᱱ ᱟᱹᱰᱤ ᱢᱟᱨᱟᱝ ᱪᱩᱱᱚᱣᱛᱤ ᱨᱮᱭᱟᱜ ᱠᱟᱛᱷᱟ ᱠᱟᱱᱟ, ᱟᱨ ᱱᱚᱰᱮᱱ ᱯᱨᱚᱥᱟᱥᱚᱱ ᱨᱮᱭᱟᱜ ᱟᱹᱰᱤ ᱢᱟᱨᱟᱝ ᱪᱩᱱᱚᱣᱛᱤ ᱨᱮᱭᱟᱜ ᱠᱟᱛᱷᱟ ᱠᱟᱱᱟ᱾ ᱟᱨ ᱵᱚᱱ ᱧᱮᱞ ᱫᱟᱲᱮᱭᱟᱜᱼᱟ, ᱱᱚᱰᱮ ᱤᱱᱫᱨᱤ ᱛᱮ ᱦᱚᱲ ᱱᱚᱣᱟ ᱢᱮᱱ ᱥᱚᱲᱚᱠ ᱠᱚ ᱡᱟᱢ ᱟᱠᱟᱫᱟ, ᱡᱟᱵ ᱛᱟᱠ, ᱟᱨ ᱱᱩᱠᱩᱣᱟᱜ ᱢᱮᱱ ᱠᱟᱱᱟ, ᱡᱟᱵ ᱛᱟᱠ ᱨᱚᱵᱤ ᱦᱮᱢᱵᱨᱚᱢ ᱵᱟᱭ ᱧᱟᱢᱚᱜᱼᱟ, ᱛᱟᱵ ᱛᱟᱠ ᱱᱚᱣᱟ ᱡᱟᱢ ᱛᱟᱦᱮᱱᱟ᱾ ᱟᱨ ᱱᱚᱝᱠᱟ ᱜᱮ ᱵᱟᱹᱠᱤ ᱠᱷᱚᱵᱚᱨ ᱟᱨ ᱱᱚᱝᱠᱟ ᱜᱮ ᱧᱮᱞ ᱤᱫᱤ ᱯᱮᱭᱟ ᱟᱨ ᱵᱮᱱᱟᱣ ᱦᱩᱭᱩᱜ ᱛᱟᱦᱮᱱ ᱯᱮ ᱥᱟᱱᱛᱟᱞᱤ ᱠᱷᱚᱵᱚᱨ᱾